ᱤᱧ ᱢᱚᱢᱤᱛᱟ ᱢᱩᱨᱢᱩ, ᱴᱩᱰᱩ ᱨᱩᱥᱤᱠᱟ ᱯᱨᱚᱰᱟᱠᱥᱚᱱ, ᱰᱷᱮᱝᱠᱟᱱᱟᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱥᱤᱨᱟᱹ ᱥᱟᱛᱟᱢ᱾ ᱳᱰᱤᱥᱟ ᱯᱚᱱᱚᱛ ᱨᱮ 23 ᱜᱚᱴᱟᱝ ᱦᱚᱱᱚᱛ ᱨᱮᱱ ᱟᱹᱫᱤᱵᱟᱹᱥᱤ ᱠᱚᱣᱟᱜ ᱨᱟᱡᱽᱟᱹᱨᱤ ᱦᱚᱠ ᱫᱚᱠᱚ ᱨᱚᱪᱚᱫ ᱜᱤᱰᱤ ᱟᱠᱟᱫᱼᱟ᱾ ᱥᱤᱰᱩᱞ ᱮᱨᱤᱭᱟ ᱡᱤᱞᱟᱹ ᱪᱷᱟᱰᱟ ᱡᱤᱞᱟᱹ ᱨᱮᱱ ᱟᱹᱫᱤᱵᱟᱹᱥᱤ ᱠᱚᱣᱟᱜ ᱨᱟᱠᱷᱟ ᱫᱚᱦᱚ, ᱥᱚᱨᱯᱚᱧᱪ, ᱥᱚᱢᱤᱛᱤ ᱥᱚᱵᱷᱭᱚ ᱟᱨ ᱡᱤᱞᱟ ᱯᱚᱨᱤᱥᱚᱫ ᱥᱤᱴ ᱞᱟᱹᱜᱤᱫ ᱨᱟᱡᱽᱟᱹᱨᱤ ᱫᱟᱣ ᱵᱟᱝ ᱠᱚ ᱧᱟᱢ ᱠᱮᱜᱼᱟ᱾ ᱢᱮᱱᱫᱚ ᱫᱟᱨᱟᱭ ᱠᱟᱱ 2022 ᱥᱟᱞᱮ ᱨᱮᱱᱟᱜ ᱯᱚᱧᱪᱟᱭᱮᱛ ᱨᱟᱡᱽ ᱤᱞᱮᱠᱥᱚᱱ ᱞᱟᱹᱜᱤᱫ ᱟᱹᱫᱤᱵᱟᱹᱥᱤ ᱠᱚᱣᱟᱜ ᱨᱟᱡᱽᱟᱹᱨᱤ ᱫᱟᱣ ᱠᱷᱚᱱ ᱠᱚ ᱪᱟᱯᱚ ᱡᱩᱲᱩ ᱟᱠᱟᱱᱟ᱾ ᱪᱟᱞᱟᱣᱮᱱ ᱢᱟᱹᱦᱤᱛ 25/10/2021 ᱨᱮ ᱯᱟᱥᱱᱟᱣ ᱟᱠᱟᱱ ᱵᱤᱜᱽᱜᱟᱯᱛᱤ ᱨᱮ 50% ᱥᱤᱴ ᱟᱹᱫᱤᱵᱟᱹᱥᱤ ᱠᱚᱣᱟᱜ ᱨᱟᱠᱷᱟ ᱛᱟᱦᱮᱸ ᱠᱟᱱ ᱵᱮᱲᱟ ᱨᱮ OBC ᱠᱚᱣᱟᱜ ᱥᱤᱴ ᱵᱟᱝ ᱛᱟᱦᱮᱸ ᱠᱟᱱ ᱞᱟᱹᱜᱤᱫ ᱦᱟᱭᱠᱳᱨᱴ ᱵᱤᱪᱟᱹᱨ ᱛᱟᱭᱚᱢ ᱢᱟᱹᱦᱤᱛ 27/12/2000 ᱨᱮ ᱩᱫᱩᱜ ᱥᱚᱫᱚᱨ ᱟᱠᱟᱫ ᱵᱮᱣᱨᱟ ᱥᱟᱠᱟᱢ ᱨᱮᱫᱚ ᱟᱹᱫᱤᱵᱟᱹᱥᱤ ᱠᱚᱣᱟᱜ ᱨᱟᱠᱷᱟ ᱫᱚᱦᱚ ᱥᱤᱴ ᱮ ᱠᱚᱴᱟᱣ ᱜᱤᱰᱤ ᱟᱠᱟᱫᱼᱟ᱾ ᱚᱱᱟ ᱛᱟᱭᱚᱢ ᱧᱮᱞ ᱟᱠᱟᱱᱟ ᱟᱹᱫᱤᱵᱟᱹᱥᱤ ᱠᱚᱣᱟᱜ ᱥᱟᱛᱟᱣ᱾ ᱱᱚᱣᱟ ᱨᱮᱭᱟᱜ ᱢᱤᱫ ᱡᱷᱚᱞᱚᱠ ᱧᱮᱞ ᱟᱠᱟᱱᱟ ᱰᱷᱮᱝᱠᱟᱱᱟᱞ ᱦᱚᱱᱚᱛ ᱠᱟᱢᱟᱠᱷᱭᱟᱱᱚᱜᱚᱨ ᱥᱚᱵ ᱰᱤᱵᱷᱤᱡᱚᱱ ᱨᱮ᱾ ଅନ୍ୟାୟ ଶାସନ ଚଳିବ ନାହିଁ। ଅନ୍ୟାୟ ଶାସନ ଚଳିବ ନାହିଁ। ଯଦି ଚଳିବ, ନିଆଁ ଜଳିବ। ଯଦି ଚଳିବ, ନିଆଁ ଜଳିବ। ସରକାର, ତମେ ଆମ ଦାବି ମାନି ନିଅ। ମାନି ନିଅ, ମାନି ନିଅ। ସରକାର, ତମେ ଆମ ଦାବି ମାନି ନିଅ। ମାନି ନିଅ, ମାନି ନିଅ। ଆଦିବାସୀ ଏକତା ଜିନ୍ଦାବାଦ। ଜିନ୍ଦାବାଦ, ଜିନ୍ଦାବାଦ। ଆଦିବାସୀ ଏକତା ଜିନ୍ଦାବାଦ। ᱟᱠᱚᱣᱟᱜ ᱦᱚᱠ ᱟᱨ ᱚᱫᱷᱤᱠᱟᱨ ᱞᱟᱹᱜᱤᱫ ᱢᱤᱪᱷᱤᱞ ᱥᱟᱯᱲᱟᱣ ᱠᱟᱛᱮ ᱥᱚᱵ ᱠᱚᱞᱮᱠᱴᱚᱨ ᱫᱟᱨᱟᱭ ᱛᱮ ᱠᱚᱞᱮᱠᱴᱚᱨ ᱟᱨ ᱯᱚᱱᱚᱛ ᱨᱟᱡᱽᱟᱹᱨᱤ ᱴᱷᱮᱱ ᱪᱤᱴᱷᱤ ᱥᱟᱠᱟᱢ ᱮᱢ ᱞᱮᱱᱟ᱾ ᱱᱚᱣᱟ ᱢᱤᱪᱷᱤᱞ ᱨᱮ ᱯᱩᱱᱭᱟᱹ ᱜᱟᱶᱛᱟ ᱥᱮᱞᱮᱫ ᱠᱚ ᱛᱟᱦᱮᱸ ᱠᱟᱱᱟ: ᱢᱤᱲᱤᱛᱚ ᱟᱹᱫᱤᱵᱟᱹᱥᱤ ᱥᱚᱝᱜᱷᱚᱨᱥᱚ ᱢᱚᱧᱪᱚ, ᱟᱹᱫᱤᱵᱟᱹᱥᱤ ᱢᱩᱠᱛᱤ ᱥᱚᱝᱜᱚᱴᱷᱚᱱ ᱠᱚᱝᱠᱚᱲᱦᱟᱴ, ᱟᱹᱫᱤᱵᱟᱹᱥᱤ ᱪᱮᱛᱚᱱᱟ ᱥᱚᱝᱜᱚᱴᱷᱚᱱ ᱵᱚᱨᱡᱚᱝ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱞ ᱢᱮᱥᱟ ᱠᱟᱛᱮ ᱩᱞᱜᱩᱞᱟᱱ ᱦᱩᱭ ᱞᱮᱱᱟ᱾ ᱥᱟᱱᱛᱟᱲ ᱠᱚ ᱡᱟᱣᱨᱟ ᱠᱟᱛᱮ ᱪᱮᱫ ᱦᱩᱭᱩᱜ ᱠᱟᱱᱟ, ᱚᱱᱟ ᱤᱫᱤ ᱠᱟᱛᱮ ᱞᱟᱹᱭ ᱧᱚᱜᱟ᱾ ᱛᱮᱦᱮᱧ ᱰᱷᱮᱝᱠᱟᱱᱟᱲ ᱡᱟᱠᱟᱛ ᱨᱮᱱ ᱥᱟᱱᱟᱢ ᱟᱹᱫᱤᱵᱟᱹᱥᱤ, ᱡᱟᱦᱟᱸ ᱪᱮ ᱡᱩᱣᱟᱹᱱ ᱥᱟᱱᱛᱟᱲ ᱞᱟᱲᱠᱟ ᱦᱚ ᱢᱩᱸᱰᱟᱹ ᱢᱟᱦᱞᱮ ᱡᱟᱦᱟᱸ ᱛᱤᱱᱟᱹᱜ ᱢᱮᱱᱟᱜ ᱠᱚᱣᱟ ᱥᱚᱢᱟᱡᱽ, ᱟᱨ ᱱᱩᱠᱩ ᱠᱚ ᱢᱤᱫ ᱠᱟᱛᱮ ᱛᱮᱦᱮᱧ ᱢᱤᱫᱴᱟᱝ ᱨᱮᱞᱤ ᱜᱚᱱᱚᱫᱷᱟᱨᱚᱬᱟ ᱱᱚᱣᱟ ᱩᱯᱚᱡᱮᱞᱟᱯᱟᱞ ᱠᱟᱢᱟᱠᱠᱷᱟ ᱱᱚᱜᱚᱨ, ᱰᱷᱮᱝᱠᱟᱱᱟᱲ ᱨᱮ ᱢᱤᱫᱴᱟᱝ ᱥᱟᱯᱲᱟᱣ ᱞᱮᱱᱟ᱾ ᱟᱭᱢᱟ ᱟᱹᱫᱤᱵᱟᱹᱥᱤ ᱠᱚ ᱦᱮᱡ, ᱱᱚᱰᱮ ᱱᱚᱣᱟ ᱜᱮ ᱛᱟᱦᱮᱸ ᱠᱟᱱᱟ ᱢᱤᱫᱴᱟᱝ, ᱡᱮ ᱢᱟᱨᱟᱝ ᱟᱹᱨᱡᱤ ᱫᱚ ᱱᱚᱣᱟ ᱛᱟᱦᱮᱸ ᱠᱟᱱᱟ, ᱟᱹᱰᱤ ᱫᱩᱠ ᱨᱮᱱᱟᱜ ᱠᱟᱛᱷᱟ ᱡᱮ ᱟᱹᱫᱤᱵᱟᱹᱥᱤ ᱪᱮᱛᱟᱱ ᱨᱮ ᱱᱩᱭ ᱤᱞᱮᱠᱥᱚᱱ ᱟᱭᱳᱜᱽ ᱡᱟᱦᱟᱸᱭ ᱩᱲᱤᱥᱥᱟ ᱪᱮ ᱱᱚᱣᱟ ᱰᱷᱮᱝᱠᱟᱱᱟᱲ ᱡᱮᱞᱟ ᱤᱞᱮᱠᱥᱚᱱ ᱟᱭᱳᱜᱽ, ᱱᱩᱠᱤᱱ ᱟᱹᱫᱤᱵᱟᱹᱥᱤ ᱪᱮᱛᱟᱱ ᱨᱮ ᱥᱚᱢᱯᱩᱨᱱᱚ ᱢᱟᱛᱨᱟ ᱨᱮ ᱡᱟᱦᱟᱸ ᱛᱤᱱᱟᱹᱜ ᱵᱞᱚᱠ ᱨᱮ, ᱢᱟᱱᱮ 25/10/2021 ᱡᱟᱦᱟᱸ ᱵᱤᱜᱽᱜᱚᱯᱛᱤ ᱡᱟᱹᱨᱤ ᱞᱮᱫ ᱛᱟᱦᱮᱱᱟᱭ ᱤᱞᱮᱠᱥᱚᱱ ᱟᱭᱳᱜᱽ, ᱚᱱᱟ ᱟᱭᱳᱜᱽ ᱢᱟᱱᱮ 50% ᱡᱟᱦᱟᱸ ᱯᱚᱫᱚᱵᱤ ᱛᱟᱦᱮᱸ ᱠᱟᱱᱟ ᱥᱚᱨᱯᱚᱧᱪ ᱥᱚᱢᱤᱛᱤ ᱦᱚᱸ ᱟᱨ ᱡᱮᱞᱟ ᱯᱚᱨᱤᱥᱚᱫ ᱨᱮ ᱡᱟᱦᱟᱸ ᱯᱚᱫᱚᱵᱤ ᱛᱟᱦᱮᱸ ᱠᱟᱱᱟ, ᱚᱱᱟ ᱪᱮᱫ ᱪᱤᱠᱟᱹᱭᱮᱱᱟ, ᱠᱤᱪᱷᱩ ᱫᱤᱱ ᱵᱟᱫ ᱱᱚᱣᱟ ᱦᱟᱭᱠᱳᱨᱴ ᱨᱮ ᱟᱯᱤᱞ ᱮᱱ ᱯᱚᱨᱮ ᱱᱚᱜᱼᱚ ᱱᱟ ᱨᱚᱫ ᱮᱱᱟ, ᱱᱚᱣᱟ ᱳᱵᱤᱥᱤ ᱠᱚᱣᱟᱜ ᱠᱳᱴᱟ ᱤᱫᱤ ᱠᱟᱛᱮ᱾ ᱤᱱᱟᱹ ᱵᱟᱫ ᱦᱩᱭᱩᱜ ᱠᱟᱱᱟ, ᱟᱹᱫᱤᱵᱟᱹᱥᱤ ᱠᱚ ᱪᱮᱛᱟᱱ ᱨᱮ ᱱᱚᱝᱠᱟᱱ ᱢᱤᱫᱴᱟᱝ ᱰᱤᱠᱞᱟᱨᱮᱥᱚᱱ ᱮᱢ ᱠᱮᱜᱼᱟ ᱡᱮ 27/12/2021 ᱨᱮ᱾ ᱛᱚ ᱤᱱᱟᱹ ᱦᱤᱞᱳᱜᱟᱜ ᱵᱤᱜᱽᱜᱚᱯᱛᱤ ᱨᱮ ᱱᱚᱝᱠᱟ ᱧᱮᱞ ᱮᱱᱟ ᱡᱮ ᱱᱚᱝᱠᱟ ᱪᱷᱟᱨᱟᱣ ᱯᱟᱥᱱᱟᱣ ᱮᱱᱟ ᱡᱮ ᱤᱱᱟᱹ ᱦᱤᱞᱳᱜ ᱫᱚ ᱥᱚᱢᱯᱩᱨᱱᱚ ᱢᱟᱛᱨᱟ ᱨᱮ ᱩᱲᱤᱥᱥᱟ ᱨᱮᱱ ᱦᱚᱸ 23ᱴᱤ ᱡᱮᱞᱟ ᱨᱮ ᱥᱚᱢᱯᱩᱨᱱᱚ ᱟᱹᱫᱤᱵᱟᱹᱥᱤ ᱠᱚᱫᱚ ᱢᱟᱱᱮ ᱟᱠᱚᱣᱟᱜ ᱡᱟᱦᱟᱸ ᱡᱮ ᱨᱟᱡᱽᱱᱤᱛᱤ, ᱨᱟᱡᱽᱟᱹᱨᱤ ᱨᱮᱱᱟᱜ ᱡᱟᱦᱟᱸ ᱫᱟᱣ ᱚᱫᱷᱤᱠᱟᱨ ᱛᱟᱠᱚ, ᱚᱱᱟ ᱫᱚ ᱥᱚᱢᱯᱩᱨᱱᱚ ᱚᱪᱚᱜ ᱟᱠᱟᱜᱼᱟ, ᱢᱤᱫᱴᱟᱝ ᱦᱚᱸ ᱵᱟᱹᱱᱩᱜᱼᱟ᱾ ᱡᱟᱦᱟᱸ ᱟᱞᱮ ᱱᱚᱣᱟ ᱵᱷᱩᱵᱚᱱ ᱵᱞᱚᱠ, ᱠᱚᱝᱠᱲᱟᱦᱟᱴ ᱵᱞᱚᱠ ᱟᱨ ᱠᱟᱢᱟᱠᱠᱷᱟᱱᱚᱜᱚᱨ ᱟᱨ ᱯᱚᱨᱡᱚᱝᱜᱚ ᱵᱞᱚᱠ ᱛᱟᱦᱮᱸ ᱠᱟᱱᱟ, ᱚᱱᱟ ᱯᱚᱨᱡᱚᱝᱜᱚ ᱵᱞᱚᱠ ᱨᱮ 50% ᱟᱵᱟᱫᱤ ᱛᱟᱦᱮᱸ ᱠᱟᱱᱟ, ᱥᱤᱴ ᱮᱢ ᱞᱮᱫ ᱛᱟᱦᱮᱸᱫ ᱢᱟᱲᱟᱝ ᱰᱤᱠᱞᱟᱨᱮᱥᱚᱱ ᱨᱮ᱾ ᱱᱤᱭᱟᱹ ᱫᱷᱟᱣ ᱫᱚ ᱱᱚᱣᱟ ᱫᱚ ᱢᱩᱲᱟᱹᱯᱩᱡ ᱟᱠᱟᱫᱼᱟ, ᱥᱚᱢᱯᱩᱨᱱᱚ ᱢᱟᱛᱨᱟ ᱨᱮ ᱢᱟᱱᱮ ᱦᱟᱴᱟᱣ ᱟᱠᱟᱫᱼᱟ᱾ ᱚᱨᱛᱷᱟᱛ ᱱᱚᱰᱮ ᱩᱲᱤᱥᱥᱟ ᱱᱩᱭ ᱤᱞᱮᱠᱥᱚᱱ ᱟᱭᱳᱜᱽ ᱥᱚᱢᱯᱩᱨᱱᱚ ᱢᱟᱛᱨᱟ ᱨᱮ ᱱᱚᱣᱟ ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ ᱠᱩᱴᱷᱟᱹᱨᱜᱷᱟᱛ ᱟᱠᱟᱫᱼᱟᱭ, ᱟᱨ ᱦᱩᱭᱩᱜ ᱠᱟᱱᱟ ᱥᱤᱫᱷᱟᱹ ᱥᱚᱲᱚᱠ ᱠᱚ ᱢᱮᱱ ᱜᱟᱱᱚᱜᱼᱟ ᱡᱮ ᱟᱹᱫᱤᱵᱟᱹᱥᱤᱭᱟᱜ ᱥᱟᱝᱵᱤᱫᱷᱟᱱᱤᱠ ᱚᱫᱷᱤᱠᱟᱨ ᱫᱚᱭ ᱦᱚᱛᱭᱟ ᱟᱠᱟᱫᱼᱟ᱾ ᱱᱚᱣᱟ ᱵᱤᱨᱩᱫᱷ ᱠᱟᱛᱮ ᱛᱮᱦᱮᱧ ᱟᱹᱰᱤ ᱟᱭᱢᱟ ᱜᱮᱞᱮ ᱦᱮᱡᱼᱟ, ᱯᱨᱟᱭ ᱵᱞᱚᱠ ᱨᱮᱱ ᱡᱚᱛᱚ ᱜᱮᱠᱚ ᱦᱮᱡ ᱞᱮᱱ ᱛᱟᱦᱮᱸᱫ, ᱚᱱᱟ ᱟᱹᱨᱡᱤ ᱛᱮᱦᱮᱧ ᱞᱮ ᱮᱢ ᱠᱮᱜᱼᱟ ᱞᱮ, ᱫᱟᱹᱵᱤ ᱞᱮ ᱮᱢ ᱟᱠᱟᱫᱼᱟ ᱞᱮ᱾ ᱟᱨ ᱚᱱᱟ ᱥᱟᱞᱟᱜ ᱛᱮ ᱟᱞᱮ ᱯᱚᱧᱪᱟᱭᱮᱛ ᱞᱮᱵᱮᱞ ᱯᱟᱦᱴᱟ ᱠᱷᱚᱱ ᱦᱚᱸ ᱤᱢᱮᱞ ᱢᱟᱫᱽᱫᱷᱚᱢ ᱛᱮᱦᱚᱸ ᱥᱤᱫᱷᱟᱹ ᱥᱚᱲᱚᱠ ᱠᱚᱞᱮᱠᱴᱚᱨ ᱢᱤᱴ ᱠᱟᱛᱮ ᱦᱚᱸ, ᱩᱱᱤ ᱧᱟᱯᱟᱢ ᱠᱟᱛᱮ ᱦᱚᱸ ᱮᱢ ᱟᱠᱟᱱᱟ᱾ ᱟᱨ ᱛᱮᱦᱮᱧ ᱦᱚᱸ ᱱᱚᱣᱟ ᱫᱟᱨᱟᱭ ᱛᱮ ᱮᱢ ᱦᱩᱭᱩᱜ ᱠᱟᱱᱟ, ᱩᱯᱚᱡᱮᱞᱟᱯᱟᱞ ᱫᱟᱨᱟᱭ ᱛᱮ ᱮᱢ ᱦᱩᱭ ᱥᱟᱹᱛ ᱠᱮᱜᱼᱟ ᱞᱮ᱾ ᱦᱟᱡᱟᱨ ᱦᱟᱡᱟᱨ ᱦᱚᱲ ᱠᱚ ᱦᱮᱡ ᱠᱟᱛᱮ ᱥᱚᱵ ᱠᱚᱞᱮᱠᱴᱚᱨ ᱚᱯᱷᱤᱥ ᱨᱮ ᱥᱮᱴᱮᱨ ᱠᱟᱛᱮ ᱥᱚᱵ ᱠᱚᱞᱮᱠᱴᱚᱨ ᱠᱮ ᱫᱟᱹᱵᱤ ᱥᱟᱠᱟᱢ ᱮᱢ ᱞᱮᱱᱟ᱾ ᱚᱱᱟ ᱨᱮ ᱟᱹᱭᱩᱨᱤᱭᱟᱹ ᱟᱹᱜᱩᱣᱟᱱ ᱠᱚᱫᱚ ᱢᱟᱱ ᱯᱨᱚᱛᱟᱯ ᱪᱚᱱᱫᱨᱚ ᱢᱟᱨᱰᱤ, ᱢᱟᱱ ᱞᱟᱞᱢᱳᱦᱚᱱ ᱢᱩᱨᱢᱩ, ᱢᱟᱱ ᱢᱟᱫᱷᱚᱵᱟᱱᱚᱱᱫᱚ ᱢᱟᱨᱰᱤ, ᱟᱨ ᱥᱚᱦᱚᱫᱮᱵ ᱴᱩᱰᱩ ᱮᱢᱟᱱ ᱜᱚᱢᱠᱮ ᱠᱚ ᱥᱮᱴᱮᱨ ᱠᱟᱛᱮ ᱱᱚᱣᱟ ᱠᱟᱹᱢᱤ ᱦᱩᱭ ᱥᱟᱹᱛ ᱞᱮᱱᱟ᱾ ᱛᱮᱦᱮᱧᱟᱜ ᱠᱷᱚᱵᱚᱨ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾